ᱪᱮᱫ ᱮ ᱞᱟᱹᱭ ᱠᱮᱜᱼᱟ? ᱪᱩᱝᱜᱤ ᱥᱚᱸᱰᱨᱟᱝ᱾ ᱟᱡᱟᱜ ᱧᱩᱛᱩᱢ ᱦᱚᱸᱭᱟ ᱦᱤᱲᱤᱧ ᱠᱮᱫ ᱛᱟᱭᱟ᱾ ᱪᱮᱫ ᱵᱟᱝᱢᱟ ᱟᱨᱟᱜ ᱯᱟᱹᱣᱨᱟᱹ ᱧᱩ ᱠᱟᱛᱮ ᱵᱚᱰᱤ ᱯᱩᱨᱟᱹ ᱦᱤᱴ ᱟᱠᱟᱱ ᱛᱟᱭᱟ᱾ ᱯᱩᱨᱟᱹ ᱱᱟᱜᱤᱱ ᱥᱴᱟᱭᱤᱞ ᱛᱮ ᱞᱟᱜᱟᱣᱟᱭ᱾ ᱟᱨᱮ ᱦᱮᱭ, ᱭᱟ ᱜᱟᱯᱟ ᱵᱤᱠᱨᱚᱢ ᱦᱚᱯᱚᱱ ᱮᱨᱟ ᱵᱟᱯᱞᱟ᱾ ᱭᱟ ᱚᱸᱰᱮ ᱠᱷᱚᱱ ᱵᱟᱨᱭᱟ ᱥᱮᱬᱟ ᱠᱣᱟᱰ ᱵᱳᱛᱚᱞ ᱛᱩᱨᱩᱵ ᱢᱟᱨᱟ ᱟᱹᱜᱩ ᱠᱟᱛᱮ ᱤᱧᱟᱜ ᱯᱟᱨᱠᱚᱢ ᱞᱟᱛᱟᱨ ᱨᱮ ᱩᱠᱩ ᱵᱟᱭ ᱞᱮᱜᱼᱟ᱾ ᱯᱟᱞᱮ ᱚᱱᱟ ᱜᱮ ᱯᱟᱲᱟᱣ ᱟᱠᱟᱫ᱾ ᱭᱟ ᱥᱟᱹᱨᱤ ᱜᱮ ᱛᱚ᱾ ᱭᱟ ᱚᱱᱟ ᱩᱛᱟᱹᱨ ᱠᱟᱱ ᱜᱮᱭᱟ᱾ ᱦᱮᱸ? ᱭᱟ ᱦᱚᱲ ᱛᱮᱜᱮ ᱛᱟᱞᱟ ᱟᱫᱷᱟ ᱵᱳᱛᱚᱞᱮ ᱢᱟᱨ ᱦᱩᱭ ᱟᱠᱟᱫ᱾ ᱮ ᱵᱤᱴᱤ, ᱭᱟ ᱨᱚ ᱛᱮᱫᱚ ᱪᱮᱫᱟᱜ ᱮᱢ ᱧᱩ ᱠᱮᱜᱼᱟ ᱭᱳ? ᱵᱟᱹᱧ ᱧᱟᱢ ᱞᱮᱫᱟ᱾ ᱠᱷᱟᱹᱞᱤ ᱜᱮᱢ ᱜᱚᱡ ᱩᱛᱟᱹᱨᱚᱜ ᱫᱚ ᱭᱳ᱾ ᱤᱧ ᱜᱩᱡᱩᱜ ᱟᱹᱧ᱾ ᱟᱢ ᱵᱟᱢ ᱜᱩᱡᱩᱜᱼᱟ? ᱵᱟᱹᱧ ᱜᱩᱡᱩᱜᱼᱟ, ᱟᱢ ᱞᱟᱜᱟ ᱠᱟᱛᱮ ᱤᱧ ᱜᱩᱡᱩᱜ ᱟᱹᱧ᱾ ᱭᱟ, ᱚᱠᱚᱭ ᱚᱠᱟᱨᱮ ᱢᱮᱱᱟᱜ ᱯᱮᱭᱟ? ᱫᱟᱹᱲ ᱯᱮᱥᱮᱭᱟ᱾ ᱭᱟ, ᱦᱚᱯᱚᱱ ᱮᱨᱟᱧ ᱢᱮ ᱜᱩᱡᱩᱜ ᱠᱟᱱ ᱛᱤᱧ ᱫᱚ᱾ ᱟᱨᱮ, ᱵᱟᱪᱷᱟ᱾ ᱪᱮᱫᱟᱜ ᱭᱳ ᱨᱚ ᱛᱮᱫᱚᱢ ᱥᱚᱞᱚᱜ ᱞᱮᱫᱤᱧᱟ? ᱭᱟ, ᱵᱚᱲᱚ ᱡᱷᱟᱹᱱᱰᱤ ᱫᱟᱫᱟ, ᱪᱮᱫᱟᱜ ᱭᱳ ᱵᱟᱢ ᱧᱩ ᱞᱮᱜᱼᱟ? ᱭᱟ, ᱮᱭ ᱞᱚᱭᱟ ᱥᱚᱸᱰᱚ, ᱱᱚᱰᱮ ᱟᱯᱟ ᱦᱚᱯᱚᱱ ᱨᱮ ᱰᱨᱟᱢᱟ ᱵᱤᱱ ᱪᱟᱹᱞᱩ ᱟᱠᱟᱫᱼᱟ ᱵᱟᱝ? ᱭᱟ, ᱛᱮᱦᱮᱧ ᱫᱚ ᱚᱠᱚᱭᱟᱜ ᱠᱟᱛᱷᱟ ᱦᱚᱸ ᱵᱟᱹᱧ ᱟᱸᱡᱚᱢᱟᱭᱟ᱾ ᱤᱧ ᱫᱚ ᱚᱱᱟ ᱯᱟᱬᱤ ᱯᱚᱧᱪᱟᱭᱮᱛ ᱚᱯᱷᱤᱥ ᱠᱚᱨᱮ ᱪᱟᱹᱠᱨᱤ ᱫᱚᱨᱠᱟᱨ ᱵᱟᱝ ᱛᱤᱧᱟ᱾ ᱤᱧ ᱫᱚ ᱚᱠᱟ ᱞᱮᱠᱟ ᱴᱷᱚᱱ ᱴᱷᱚᱱ ᱴᱟᱠᱟ ᱯᱩᱭᱥᱟᱹᱧ ᱮᱢᱟᱫ ᱢᱮ ᱛᱟᱦᱮᱸᱫ, ᱚᱱᱠᱟ ᱜᱮ ᱴᱷᱚᱱ ᱴᱷᱚᱱ ᱴᱟᱠᱟ ᱯᱩᱭᱥᱟᱹ ᱦᱤᱥᱟᱹᱵ ᱠᱟᱛᱮ 15,000 ᱴᱟᱠᱟ ᱮᱢᱟᱹᱧ ᱢᱮ᱾ ᱟᱨ ᱵᱟᱝᱠᱷᱟᱱ ᱛᱮᱦᱮᱧ ᱫᱚ ᱟᱹᱵᱤᱱ ᱟᱯᱟ ᱦᱚᱯᱚᱱ ᱮᱨᱟᱧ ᱞᱟᱜᱟᱣ ᱟᱹᱵᱤᱱᱟ᱾ ᱮ ᱯᱮᱭᱟ, ᱮ ᱪᱚᱸᱜᱟ, ᱭᱟ, ᱟᱢ ᱦᱚᱸ ᱞᱟᱜᱟ ᱵᱷᱩᱛ ᱮ ᱪᱟᱯᱟᱲ ᱠᱮᱫ ᱢᱮᱭᱟ ᱥᱮ ᱚᱠᱟ ᱞᱮᱠᱟ? ᱛᱮᱦᱮᱧ ᱫᱚ ᱵᱟᱹᱧ ᱰᱨᱟᱢᱟᱭᱟ, ᱮ ᱪᱚᱸᱜᱟ᱾ ᱥᱟᱹᱨᱤ ᱠᱟᱛᱷᱟᱧ ᱞᱟᱹᱭᱟ, ᱱᱩᱭ ᱵᱟᱠᱷᱟᱱ ᱧᱮᱞᱮ ᱢᱮ, ᱥᱟᱹᱨᱤ ᱛᱮᱜᱮ ᱦᱚᱯᱚᱱ ᱮᱨᱟᱧ ᱞᱚᱦᱚᱢ ᱩᱛᱟᱹᱨ ᱮᱱᱟ ᱪᱮᱫ ᱪᱚᱝ᱾ ᱟᱭ! ᱦᱚᱯᱚᱱ ᱮᱨᱟᱢ ᱞᱚᱦᱚᱢ ᱮᱱᱟᱭ? ᱳᱭ, ᱪᱚᱸᱜᱟ᱾ ᱪᱩᱝᱜᱤ! ᱮ ᱪᱩᱝᱜᱤ! ᱪᱩᱝᱜᱤ! ᱮ ᱪᱩᱝᱜᱤ! ᱪᱩᱝᱜᱤ ᱨᱮ! ᱪᱩᱝᱜᱤ, ᱟᱢ ᱫᱚ ᱤᱧ ᱵᱟᱹᱜᱤ ᱠᱟᱛᱮ ᱵᱟᱢ ᱪᱟᱞᱟᱣ ᱫᱟᱲᱮᱭᱟᱜᱼᱟ᱾ ᱪᱩᱝᱜᱤ, ᱮ ᱪᱩᱝᱜᱤ, ᱨᱚᱲ ᱢᱮ ᱪᱩᱝᱜᱤ, ᱨᱚᱲ ᱢᱮ, ᱮ ᱪᱩᱝᱜᱤ, ᱪᱩᱝᱜᱤ᱾ ᱪᱩᱝᱜᱤ ᱟᱫᱚ ᱪᱮᱫ ᱪᱤᱠᱟᱹᱭᱮᱱ ᱛᱟᱭᱟ ᱵᱟᱵᱟ? ᱦᱮᱸ? ᱪᱮᱫ ᱮᱢ ᱞᱟᱹᱭ ᱠᱮᱜᱼᱟ? ᱵᱟᱵᱟ? ᱭᱟ, ᱤᱧ ᱫᱚ ᱟᱢ ᱵᱟᱵᱟ ᱞᱮᱠᱟᱧ ᱧᱮᱞᱚᱜ ᱠᱟᱱᱟ ᱵᱟᱭ? ᱦᱮᱸ? ᱵᱟᱝ, ᱵᱟᱝ, ᱵᱟᱝ᱾ ᱟᱹᱵᱤᱱ ᱫᱚ ᱤᱧ ᱵᱟᱵᱟ ᱫᱚᱵᱤᱱ ᱵᱟᱝ ᱠᱟᱱᱟ᱾ ᱟᱹᱵᱤᱱ ᱫᱚ ᱦᱩᱭᱩᱜ ᱠᱟᱱᱟ ᱵᱤᱱ ᱪᱩᱝᱜᱤ ᱵᱟᱵᱟ᱾ ᱪᱩᱝᱜᱤ ᱟᱡ ᱵᱟᱵᱟ ᱠᱟᱹᱱᱟᱹᱧ᱾ ᱮ ᱢᱟᱨᱟᱝᱵᱟ᱾ ᱦᱮᱸ? ᱪᱩᱝᱜᱤᱭᱟᱜ ᱫᱚ ᱪᱮᱫ ᱪᱤᱠᱟᱹᱭᱮᱱ ᱛᱟᱭᱟ? ᱪᱮᱫ ᱪᱤᱠᱟᱹᱭᱮᱱ ᱛᱟᱭᱟ? ᱦᱳᱭ᱾ ᱦᱟᱱᱮᱢ ᱧᱮᱞᱮᱜᱼᱟ? ᱪᱮᱫ? ᱦᱟᱱᱮᱢ ᱧᱮᱞᱮᱜᱼᱟ ᱚᱱᱟ ᱥᱮᱬᱟ ᱠᱚᱣᱟᱴ ᱵᱩᱛᱩᱞ? ᱭᱟ, ᱜᱟᱯᱟ ᱵᱤᱠᱨᱚᱢ ᱦᱚᱯᱚᱱ ᱮᱨᱟ ᱵᱟᱯᱞᱟ᱾ ᱚᱸᱰᱮ ᱠᱷᱚᱱ ᱵᱟᱨᱭᱟ ᱛᱩᱨᱩᱢ ᱢᱟᱨᱟ ᱟᱹᱜᱩ ᱠᱟᱛᱮ ᱤᱧᱟᱹᱜ ᱯᱟᱨᱠᱚᱢ ᱞᱟᱛᱟᱨ ᱨᱤᱧ ᱩᱠᱩ ᱵᱟᱭ ᱞᱮᱜᱼᱟ᱾ ᱢᱟᱥᱮ ᱧᱮᱞᱟᱱ ᱢᱮ ᱵᱮᱪᱟᱨᱟ ᱠᱩᱲᱤ ᱜᱤᱫᱽᱨᱟᱹ᱾ ᱭᱟ, ᱥᱮᱛᱟᱜ ᱯᱟᱭᱟᱨ ᱨᱮ ᱦᱟᱱᱟ ᱞᱟᱝ ᱮ ᱯᱟᱱᱛᱮ ᱧᱟᱢ ᱠᱮᱫ ᱛᱮ, ᱭᱟ, ᱨᱚ ᱛᱮᱜᱮ ᱛᱟᱞᱟ ᱟᱫᱷᱟ ᱵᱩᱛᱩᱞ ᱞᱮ ᱥᱚᱞᱚᱝ ᱟᱠᱟᱱ ᱫᱚᱭᱟ᱾ ᱤᱧᱟᱹᱜ ᱫᱚ ᱯᱟᱹᱛᱭᱟᱹᱣ ᱜᱮ ᱵᱟᱝ ᱦᱤᱡᱩᱜ ᱠᱟᱱ ᱛᱤᱧᱟᱹ᱾ ᱦᱮᱸ? ᱟᱢ ᱢᱚᱱᱮ ᱠᱟᱜ ᱤᱧᱟᱹᱜ ᱠᱟᱛᱷᱟ ᱢᱟ ᱵᱟᱢ ᱯᱟᱹᱛᱭᱟᱹᱣᱟ᱾ ᱵᱟᱹᱧ ᱯᱟᱹᱛᱭᱟᱹᱣ ᱠᱟᱱᱟ᱾ ᱟᱹᱵᱤᱱ ᱟᱯᱟ ᱦᱚᱯᱚᱱ ᱮᱨᱟ ᱤᱧ ᱴᱷᱮᱱ ᱠᱷᱚᱱ ᱯᱩᱪᱩᱡ ᱯᱟᱨᱚᱢᱚᱜ ᱞᱟᱹᱜᱤᱫ ᱱᱚᱣᱟ ᱫᱚ ᱢᱤᱫᱴᱟᱝ ᱰᱨᱟᱢᱟ ᱵᱤᱱ ᱪᱟᱹᱞᱩ ᱟᱠᱟᱫᱟ᱾ ᱵᱟᱝ, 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 ᱪᱚᱸᱜᱟ, ᱰᱨᱟᱢᱟ ᱫᱚ ᱵᱟᱹᱧ ᱪᱟᱹᱞᱩ ᱟᱠᱟᱫᱼᱟ, ᱥᱟᱹᱨᱤ ᱠᱟᱛᱷᱟᱧ ᱞᱟᱹᱭᱮᱜᱼᱟ᱾ ᱢᱟ ᱵᱟᱠᱷᱟᱱ ᱴᱮᱥᱴ ᱠᱟᱛᱮ ᱧᱮᱞ ᱢᱮ, ᱥᱟᱹᱨᱤ ᱥᱮ ᱠᱷᱟᱹᱞᱤᱧ ᱞᱟᱹᱭᱮᱜᱼᱟ ᱢᱮᱱᱛᱮ᱾ ᱴᱷᱤᱠ ᱜᱮᱭᱟ, ᱤᱧ ᱤᱱᱠᱩᱣᱟᱨᱤ ᱠᱟᱛᱮᱧ ᱧᱮᱞᱮᱜᱼᱟ᱾ ᱟᱨ ᱡᱩᱫᱤ ᱮᱲᱮ ᱠᱟᱛᱷᱟ ᱦᱩᱭ ᱟᱠᱟᱱᱟ ᱢᱮᱱᱠᱷᱟᱱ, ᱚᱱᱟ ᱧᱮᱞᱮᱜᱼᱟ ᱵᱟᱹᱵᱞᱩᱣᱟᱜ ᱴᱷᱟᱹᱢᱩ᱾ ᱵᱟᱝ, ᱵᱟᱝ, ᱵᱟᱝ᱾ ᱚᱱᱟ ᱛᱮᱵᱤᱱ ᱯᱟᱲᱟᱣ ᱠᱮᱜᱼᱟ᱾ ᱵᱟᱝ, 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 ᱪᱚᱸᱜᱟ, ᱵᱟᱹᱧ ᱮᱲᱮᱭᱮᱫ ᱢᱮᱭᱟ, ᱥᱟᱹᱨᱤ ᱠᱟᱛᱷᱟ ᱜᱤᱧ ᱞᱟᱹᱭᱮᱜᱼᱟ᱾ ᱢᱟ ᱵᱟᱠᱷᱟᱱ ᱤᱱᱠᱩᱣᱟᱨᱤ ᱠᱟᱛᱮ ᱧᱮᱞ ᱢᱮ, ᱥᱟᱹᱨᱤ ᱥᱮ ᱠᱷᱟᱹᱞᱤ ᱢᱮᱱᱛᱮ᱾ ᱵᱟᱝᱟ ᱭᱳ, ᱵᱟᱝᱟ ᱭᱳ, ᱵᱟᱝᱟ ᱭᱳ, ᱵᱟᱝ ᱜᱩᱡᱩᱜ ᱛᱤᱧᱟ ᱭᱳ, ᱵᱟᱝ ᱜᱩᱡᱩᱜ ᱛᱤᱧᱟ᱾ ᱮ ᱪᱚᱸᱜᱟ, ᱪᱚᱸᱜᱟ ᱭᱟ, ᱭᱟ ᱢᱟ ᱡᱟᱦᱟᱱᱟᱜ ᱜᱮ ᱩᱥᱟᱹᱨᱟ ᱵᱩᱫᱷᱤ ᱚᱛ ᱢᱮᱭᱟ᱾ ᱟᱨ ᱵᱟᱝᱠᱷᱟᱱ ᱦᱚᱯᱚᱱ ᱮᱨᱟ ᱜᱮ ᱠᱷᱟᱹᱞᱤ ᱜᱮ ᱜᱚᱡ ᱩᱛᱟᱹᱨᱚᱜ ᱛᱤᱧᱟ᱾ ᱮ ᱪᱚᱸᱜᱟ, ᱪᱚᱸᱜᱟ ᱭᱟ, ᱭᱟ ᱢᱟ ᱩᱥᱟᱹᱨᱟ ᱜᱮ ᱡᱟᱦᱟᱱᱟᱜ ᱵᱩᱫᱷᱤ ᱚᱛ ᱢᱮ᱾ ᱪᱮᱫ ᱟᱭᱰᱤᱭᱟ ᱠᱚ ᱠᱟᱱ ᱛᱮ ᱭᱟ, ᱢᱟ᱾